ᱡᱚᱦᱟᱨ ᱜᱮ ᱥᱟᱱᱟᱢ ᱠᱚ᱾ ᱟᱨ ᱱᱚᱰᱮ ᱢᱟᱹᱭ ᱵᱚᱱ ᱧᱟᱢ ᱠᱟᱫᱮᱭᱟ, ᱡᱟᱦᱟᱸ ᱫᱚ ᱠᱳᱞᱠᱟᱛᱟ ᱨᱚᱵᱤᱱᱫᱨᱚ ᱥᱚᱫᱚᱱ ᱨᱮ ᱱᱚᱰᱮ ᱨᱟᱭᱴᱟᱨᱥ ᱠᱚᱣᱟᱜ ᱠᱚᱱᱯᱷᱟᱨᱮᱱᱥ ᱛᱟᱦᱮᱸ ᱠᱟᱱᱟ ᱛᱮᱦᱮᱧ 19 ᱛᱟᱹᱨᱤᱠᱷ᱾ ᱛᱚ ᱱᱚᱰᱮ ᱜᱮᱵᱚᱱ ᱧᱟᱢ ᱠᱟᱫᱮᱭᱟ ᱢᱟᱹᱭ ᱞᱟᱝᱛᱤᱛᱤ ᱢᱟᱹᱭ ᱠᱤᱥᱠᱩ᱾ ᱱᱚᱜᱼᱚᱭ ᱢᱟᱹᱭ᱾ ᱟᱨ ᱡᱚᱦᱟᱨ᱾ ᱦᱮᱸ, ᱢᱟᱹᱭ, ᱛᱤᱥᱮᱢ ᱦᱮᱡ ᱟᱠᱟᱱᱟ ᱱᱚᱰᱮ? ᱱᱚᱰᱮ ᱱᱚᱣᱟ ᱵᱟᱨ ᱢᱟᱦᱟ ᱨᱮ ᱚᱱᱚᱬᱦᱮ ᱟᱠᱷᱲᱟ ᱨᱮ ᱛᱤᱦᱤᱧ ᱫᱚ ᱯᱩᱭᱞᱩ ᱫᱤᱱ, ᱟᱨ ᱛᱤᱦᱤᱧ ᱥᱮᱛᱟᱜ ᱜᱮ ᱟᱹᱞᱤᱧ ᱜᱚᱜᱚ ᱛᱟᱹᱞᱤᱧ ᱞᱤᱧ ᱥᱮᱴᱮᱨ ᱟᱠᱟᱱᱟ᱾ ᱛᱮᱦᱮᱧ ᱥᱮᱛᱟᱜ ᱨᱮ᱾ ᱟᱪᱪᱷᱟ, ᱤᱧᱤᱧ ᱟᱸᱡᱚᱢ ᱟᱠᱟᱫ ᱛᱟᱢᱟ, ᱟᱢ ᱫᱩᱨᱚᱫᱚᱨᱥᱚᱱ ᱨᱮ ᱟᱹᱰᱤ ᱜᱟᱱ ᱵᱷᱤᱭᱩ ᱠᱚ ᱧᱮᱞ ᱟᱠᱟᱫ ᱛᱟᱢᱟ, ᱟᱢᱮᱢ ᱥᱮᱨᱮᱧ ᱟᱠᱟᱫᱟ, ᱦᱮᱸ, ᱫᱩᱨᱚᱫᱚᱨᱥᱚᱱ ᱨᱮ᱾ ᱛᱚ ᱟᱢ ᱫᱚ ᱛᱤᱱᱟᱹᱜ ᱠᱟᱹᱴᱤᱡ ᱠᱷᱚᱱᱮᱢ ᱥᱮᱨᱮᱧ ᱛᱟᱦᱮᱸᱜᱼᱟ ᱟᱢ? ᱤᱧ ᱫᱚ ᱛᱤᱱᱟᱹᱜ ᱜᱟᱱ ᱩᱢᱮᱨ ᱛᱟᱦᱮᱸ ᱠᱟᱱ ᱛᱟᱢᱟ ᱩᱱ ᱫᱚ? ᱮᱭ ᱢᱚᱴᱟᱢᱩᱴᱤ 3 ᱥᱟᱞ ᱵᱚᱭᱚᱥ ᱛᱟᱦᱮᱸ ᱠᱟᱱ ᱛᱤᱧᱟᱹ, ᱛᱚᱠᱷᱚᱱ ᱠᱷᱚᱱ ᱢᱟᱱᱮ ᱠᱞᱟᱥᱤᱠᱟᱞ ᱥᱮᱨᱮᱧ ᱤᱧ ᱥᱮᱬᱟᱭᱮᱫ ᱛᱟᱦᱮᱱᱟ᱾ ᱟᱫᱚ ᱥᱟᱱᱛᱟᱞᱤ ᱥᱮᱨᱮᱧ ᱫᱚ ᱚᱱᱟ ᱛᱟᱭᱚᱢ ᱫᱷᱤᱨᱮ ᱫᱷᱤᱨᱮ ᱟᱨᱦᱚᱸᱧ ᱥᱮᱬᱟ ᱠᱮᱫᱟ᱾ ᱢᱟᱱᱮ ᱞᱟᱦᱟ ᱛᱮᱫᱚ ᱵᱟᱝᱞᱟ ᱛᱮᱜᱮᱢ ᱥᱮᱬᱟᱭᱮᱫ ᱛᱟᱦᱮᱸᱫ? ᱦᱳᱭ᱾ ᱚᱱᱟ ᱥᱮᱬᱟ ᱠᱟᱛᱮ ᱛᱟᱨᱯᱚᱨᱮ ᱥᱟᱱᱛᱟᱲᱤ ᱤᱭᱟᱹ ᱠᱟᱛᱮ᱾ ᱦᱳᱭ᱾ ᱥᱟᱱᱛᱟᱲᱤ ᱥᱮᱨᱮᱧ ᱡᱟᱦᱟᱸᱢ ᱥᱮᱨᱮᱧ ᱫᱚ, ᱩᱱᱟᱹᱜ ᱱᱟᱯᱟᱭ ᱱᱟᱯᱟᱭ ᱥᱮᱨᱮᱧ ᱮᱢ ᱥᱮᱨᱮᱧᱟ, ᱚᱠᱚᱭᱮ ᱚᱞ ᱟᱢᱟ ᱚᱱᱟ ᱫᱚ? ᱚᱱᱟ ᱢᱮᱠᱥᱤᱢᱟᱢ ᱥᱮᱨᱮᱧ ᱜᱮ ᱵᱟᱵᱟ ᱚᱞ ᱠᱟᱱᱟ, ᱢᱟᱱᱚᱛᱟᱱ ᱫᱤᱞᱤᱯ ᱠᱤᱥᱠᱩ᱾ ᱟᱨ ᱠᱤᱪᱷᱩ ᱠᱤᱪᱷᱩ ᱥᱮᱨᱮᱧ ᱫᱚ ᱛᱟᱦᱮᱱᱟ ᱡᱟᱦᱟᱸ ᱫᱚ ᱢᱟᱨᱮ ᱥᱮᱨᱮᱧ, ᱛᱩᱢᱟᱹᱞ ᱥᱮᱨᱮᱧ, ᱢᱟᱱᱮ ᱡᱟᱦᱟᱸ ᱵᱚᱱ ᱟᱸᱡᱚᱢ ᱟᱹᱜᱩᱭᱮᱫᱟ ᱱᱚᱝᱠᱟ᱾ ᱟᱨ ᱛᱟᱦᱞᱮ ᱱᱤᱛᱚᱜ ᱫᱚ ᱪᱮᱫ ᱮᱢ ᱚᱞᱚᱜ ᱠᱟᱱᱟ? ᱪᱮᱫ ᱨᱮᱢ ᱚᱞᱚᱜ ᱠᱟᱱᱟ? ᱱᱤᱛᱚᱜ ᱫᱚ ᱤᱧ ᱠᱮᱢᱤᱥᱴᱨᱤ ᱚᱱᱟᱨᱥ ᱯᱷᱟᱭᱱᱟᱞ ᱤᱭᱟᱨ᱾ ᱚᱠᱟᱨᱮ? ᱨᱟᱭᱜᱚᱸᱡᱽ ᱤᱭᱩᱱᱤᱵᱷᱟᱨᱥᱤᱴᱤ᱾ ᱨᱟᱭᱜᱚᱸᱡᱽ ᱨᱮ᱾ ᱛᱟᱦᱞᱮ ᱱᱚᱜᱼᱚᱭ ᱡᱮᱢ ᱥᱮᱨᱮᱧ ᱮᱫᱟ, ᱱᱚᱣᱟ ᱟᱭᱳ ᱵᱟᱵᱟ ᱛᱤᱱᱟᱹᱜ ᱠᱤᱱ ᱥᱟᱯᱳᱨᱴ ᱢᱮᱭᱟ ᱱᱚᱣᱟ ᱥᱮᱨᱮᱧ ᱨᱮ? ᱟᱭᱳ ᱵᱟᱵᱟ ᱡᱚᱛᱚ ᱥᱚᱢᱚᱭ ᱜᱮᱠᱤᱱ ᱥᱟᱯᱳᱨᱴ ᱠᱟᱫᱤᱧᱟ, ᱚᱞᱚᱜ ᱯᱟᱲᱦᱟᱣ ᱨᱮᱦᱚᱸ, ᱚᱱᱟ ᱥᱟᱶ ᱱᱚᱣᱟ ᱥᱮᱨᱮᱧ ᱨᱮᱦᱚᱸ᱾ ᱡᱮ ᱪᱮᱫᱟᱜ ᱩᱱᱠᱤᱱᱟᱜ ᱦᱩᱫᱤᱥ ᱫᱚ ᱦᱩᱭᱩᱜ ᱠᱟᱱᱟ ᱡᱮ ᱟᱵᱚ ᱠᱟᱞᱪᱟᱨ, ᱥᱟᱱᱛᱟᱞ ᱞᱟᱠᱪᱟᱨ ᱠᱚ ᱵᱟᱧᱪᱟᱣ ᱞᱟᱹᱜᱤᱫ ᱱᱚᱣᱟ ᱚᱱᱚᱬᱦᱮ, ᱛᱟᱨᱯᱚᱨ ᱥᱟᱶᱦᱮᱫ ᱪᱟᱨᱪᱟ, ᱛᱟᱨᱯᱚᱨ ᱥᱮᱨᱮᱧ ᱛᱟᱞᱟᱛᱮ ᱢᱟᱱᱮ ᱟᱭᱢᱟ ᱠᱤᱪᱷᱩ ᱛᱚᱞ ᱢᱮᱱᱟᱜᱼᱟ᱾ ᱛᱚ ᱚᱱᱟ ᱠᱚ ᱥᱟᱵ ᱫᱚᱦᱚᱭ ᱞᱟᱹᱜᱤᱫ ᱱᱚᱣᱟ ᱠᱚ ᱪᱟᱨᱪᱟ ᱟᱹᱰᱤ ᱜᱟᱱ ᱞᱟᱹᱠᱛᱤ ᱠᱟᱱᱟ᱾ ᱟᱭᱢᱟ ᱥᱟᱨᱦᱟᱣ ᱤᱧ ᱮᱢᱟᱭᱟ ᱢᱟᱹᱭ, ᱟᱨ ᱛᱮᱦᱮᱧ ᱦᱚᱸ ᱱᱚᱰᱮ ᱢᱟᱭᱤᱠ ᱵᱟᱡᱟᱜ ᱠᱟᱱᱟ, ᱚᱱᱟᱛᱮ ᱵᱟᱹᱧ ᱠᱩᱞᱤ ᱫᱟᱲᱮᱭᱟᱭ ᱠᱟᱱᱟ᱾ ᱟᱨᱦᱚᱸ ᱡᱩᱫᱤᱧ ᱧᱟᱯᱟᱢᱟ, ᱟᱨᱦᱚᱸ ᱞᱟᱝ ᱨᱚᱯᱚᱲᱟ ᱱᱚᱝᱠᱟ ᱜᱮ᱾ ᱵᱮᱥ᱾ ᱴᱷᱤᱠ ᱜᱮᱭᱟ? ᱮᱠᱫᱚᱢ᱾ ᱢᱟ ᱛᱟᱦᱞᱮ ᱡᱚᱦᱟᱨ ᱜᱮ᱾ ᱡᱚᱦᱟᱨ᱾ ᱡᱚᱦᱟᱨ ᱜᱮ ᱥᱟᱱᱟᱢ ᱠᱚ᱾ ᱟᱨ ᱛᱮᱦᱮᱧ ᱱᱚᱜᱼᱚᱭ ᱟᱨᱦᱚᱸ ᱫᱚᱥᱟᱨ ᱫᱤᱱ, ᱛᱮᱦᱮᱧ ᱫᱚ 19 ᱛᱟᱹᱨᱤᱠᱷ, 19ᱥᱮ ᱚᱠᱴᱳᱵᱚᱨ᱾ ᱛᱮᱦᱮᱧ ᱦᱚᱸ ᱯᱨᱳᱜᱨᱟᱢ ᱢᱮᱱᱟᱜᱼᱟ ᱨᱚᱵᱤᱱᱫᱨᱚ ᱥᱚᱫᱚᱱ ᱨᱮ᱾ ᱛᱚ ᱱᱚᱰᱮ ᱵᱟᱨᱭᱟ ᱜᱚᱢᱠᱮ ᱵᱚᱱ ᱧᱟᱢ ᱠᱟᱜ ᱠᱤᱱᱟ, ᱡᱟᱦᱟᱸ ᱫᱚ ᱴᱟᱴᱟ ᱠᱷᱚᱱ ᱠᱤᱱ ᱦᱮᱡ ᱟᱠᱟᱱᱟ᱾ ᱪᱮᱫ ᱧᱩᱛᱩᱢ ᱛᱟᱵᱤᱱ? ᱠᱷᱩᱫᱤᱨᱟᱢ ᱵᱮᱥᱨᱟ᱾ ᱟᱹᱵᱤᱱ? ᱟᱹᱞᱤᱧ ᱫᱟᱥ ᱵᱮᱥᱨᱟ, ᱡᱟᱢᱥᱮᱫᱽᱯᱩᱨ᱾ ᱟᱨ ᱱᱩᱭ ᱫᱚ ᱜᱟᱛᱮ ᱠᱩᱲᱤ᱾ ᱮᱠᱫᱚᱢ, ᱤᱧ ᱫᱚᱯᱮ ᱴᱷᱟᱹᱣᱠᱟᱹᱧ ᱜᱮᱭᱟ᱾ ᱦᱮᱸ, ᱥᱟᱱᱟᱢ ᱠᱚ᱾ ᱴᱷᱟᱹᱣᱠᱟᱹᱭ ᱜᱮᱭᱟ ᱯᱮ᱾ ᱛᱚ ᱱᱚᱰᱮ ᱪᱟ ᱞᱮ ᱧᱩᱭᱮᱫᱟ, ᱦᱚᱸᱜᱼᱚᱭ ᱪᱟ ᱱᱚᱜᱼᱚᱭ ᱞᱮ ᱧᱩᱭᱮᱫᱟ᱾ ᱟᱨ ᱢᱤᱫ ᱦᱚᱲ ᱢᱮᱱᱟᱭᱟ, ᱡᱟᱦᱟᱸ ᱱᱩᱭ ᱢᱟᱜ ᱢᱚᱬᱮ ᱨᱮᱱ ᱥᱮᱠᱨᱮᱴᱟᱨᱤ ᱯᱮ ᱧᱮᱞ ᱠᱟᱫᱮ ᱜᱮᱭᱟ, ᱱᱩᱭ ᱦᱚᱸ ᱪᱟᱭᱤᱧ ᱧᱩ ᱦᱚᱪᱚᱭᱮ ᱠᱟᱱᱟ ᱛᱮᱦᱮᱧ ᱫᱚ ᱤᱧ᱾ ᱟᱡ ᱮ ᱧᱩ ᱦᱚᱪᱚᱧᱟ, ᱛᱮᱦᱮᱧ ᱫᱚ ᱤᱧᱤᱧ ᱧᱩ ᱦᱚᱪᱚᱭᱮ ᱠᱟᱱᱟ᱾ ᱦᱮᱸ᱾ ᱟᱹᱞᱤᱧ ᱦᱚᱸ ᱟᱡ ᱜᱮ ᱧᱩ ᱦᱚᱪᱚᱭᱮᱫ ᱞᱤᱧᱟᱭ᱾ ᱦᱮᱸ, ᱟᱹᱞᱤᱧ ᱦᱚᱸ ᱟᱡ ᱜᱮ ᱧᱩ ᱦᱚᱪᱚᱭᱮᱫ ᱞᱤᱧᱟᱭ᱾ ᱱᱚᱣᱟ ᱫᱚ ᱫᱤᱥᱚᱢ ᱦᱚᱲ ᱞᱟᱹᱭ ᱨᱮᱱᱟᱜ ᱫᱚᱨᱠᱟᱨ ᱛᱟᱦᱮᱸ ᱠᱟᱱᱟ? ᱦᱮᱸ᱾ ᱮᱠᱫᱚᱢ ᱫᱚᱨᱠᱟᱨ ᱜᱮ, ᱠᱟᱨᱚᱱ ᱟᱜᱮ ᱮᱰ ᱮᱢ ᱮᱢᱮᱫ ᱛᱟᱢᱟ᱾ ᱦᱮᱸ, ᱮᱰ ᱫᱚ ᱮᱢ ᱦᱩᱭᱩᱜ ᱜᱮᱭᱟ᱾ ᱩᱱᱫᱤᱱ ᱡᱚᱠᱷᱚᱱ ᱟᱯᱮ ᱯᱮ ᱧᱩ ᱦᱚᱪᱚ ᱠᱟᱫᱟ, ᱛᱮᱦᱮᱧ ᱫᱚ ᱤᱧ, ᱤᱧᱟᱹᱜ ᱯᱟᱨᱴᱤ ᱠᱟᱱᱟ ᱪᱟ ᱨᱮᱱᱟᱜ, ᱪᱷᱳᱴᱳ ᱠᱷᱟᱴᱳ᱾ ᱤᱧ ᱫᱚᱯᱮ ᱵᱟᱲᱟᱭ ᱜᱮᱭᱟ, ᱪᱷᱳᱴᱳ ᱠᱷᱟᱴᱳ ᱦᱚᱲ ᱠᱟᱹᱱᱟᱹᱧ, ᱪᱷᱳᱴᱳ ᱠᱷᱟᱴᱳ ᱜᱤᱧ ᱯᱟᱨᱴᱤ᱾ ᱥᱟᱱᱟᱢ ᱠᱚᱴᱷᱮᱱ ᱱᱮᱦᱚᱨ, ᱡᱟᱦᱟᱸᱭ ᱠᱚ ᱪᱟ ᱧᱩ ᱵᱩᱡᱷᱟᱹᱣ ᱯᱮᱭᱟ, ᱦᱤᱡᱩᱜ ᱛᱟᱵᱚᱱ ᱯᱮ ᱱᱚᱰᱮ᱾ ᱦᱮᱸ, ᱨᱚᱵᱤᱱᱫᱨᱚ ᱥᱚᱫᱚᱱ ᱛᱟᱭᱱᱚᱢ ᱥᱮᱫ ᱨᱮ ᱱᱚᱰᱮ ᱦᱤᱡᱩᱜ ᱛᱟᱵᱚᱱ ᱯᱮ᱾ ᱛᱮᱦᱮᱧᱟᱜ ᱱᱚᱰᱮ ᱪᱟ ᱧᱩ ᱞᱟᱹᱜᱤᱫ ᱡᱟᱦᱟᱸ ᱛᱤᱱᱟᱹᱜ ᱠᱷᱚᱨᱪᱟ, ᱱᱚᱣᱟ ᱫᱚ ᱟᱵᱚᱭᱤᱡ ᱢᱟᱱᱚᱛᱤᱭᱟᱹ ᱱᱤᱭᱚᱛᱤ ᱦᱟᱸᱥᱫᱟ᱾ ᱱᱤᱭᱚᱛᱤ ᱦᱟᱸᱥᱫᱟ᱾ ᱯᱟᱨᱴᱤ ᱮᱢᱫᱟ ᱤᱭᱩᱴᱤᱭᱩᱵᱟᱨ᱾ ᱛᱚ ᱛᱮᱦᱮᱧᱟᱜ ᱩᱱᱤᱭᱟᱜ ᱫᱟᱣ ᱠᱟᱱᱟ ᱛᱮᱦᱮᱧ᱾ ᱟᱯᱮ ᱫᱚ, ᱛᱮᱦᱮᱧ ᱫᱚ ᱤᱧᱟᱹᱜ ᱫᱟᱣ ᱠᱟᱱᱟ, ᱢᱮᱱᱠᱷᱟᱱ ᱛᱮᱦᱮᱧ ᱫᱚ ᱵᱟᱯᱮ ᱦᱮᱡ ᱫᱟᱲᱮᱭᱟᱜᱼᱟ᱾ ᱱᱚᱣᱟ ᱵᱷᱤᱰᱤᱭᱳ ᱫᱚ ᱜᱟᱯᱟ ᱟᱲᱟᱜᱚᱜᱼᱟ, ᱛᱮᱦᱮᱧ ᱫᱚ ᱵᱟᱝ ᱟᱲᱟᱜᱚᱜᱼᱟ᱾ ᱮ ᱵᱟᱵᱟ, ᱦᱮᱸ, ᱮᱲᱮᱭᱮᱱᱟ ᱯᱮ᱾ ᱟᱫᱚ ᱥᱟᱭ ᱥᱟᱭ ᱥᱟᱨᱦᱟᱣ ᱞᱮ ᱮᱢᱮᱜᱼᱟ᱾ ᱱᱚᱣᱟ ᱫᱚ ᱟᱹᱰᱤ ᱨᱟᱹᱥᱠᱟᱹ ᱞᱮ ᱵᱩᱡᱷᱟᱹᱣᱟ᱾ ᱟᱪᱪᱷᱟ ᱜᱚᱢᱠᱮ, ᱩᱭᱦᱟᱹᱨ ᱢᱮᱛᱟᱵᱤᱱ, ᱢᱟᱱᱮ ᱠᱩᱞᱤᱭᱮᱫ ᱵᱮᱱᱟ, ᱱᱚᱣᱟ ᱵᱮᱝᱜᱚᱞ ᱨᱮ ᱦᱮᱡ ᱠᱟᱛᱮ ᱪᱮᱫᱠᱟ ᱵᱤᱱ ᱵᱩᱡ ᱮᱫᱟ? ᱦᱮᱸ, ᱟᱫᱚ ᱵᱮᱝᱜᱚᱞ ᱨᱮ ᱦᱮᱡ ᱠᱟᱛᱮ ᱫᱚ ᱟᱹᱰᱤ ᱢᱚᱡᱽ ᱜᱮᱞᱤᱧ ᱵᱩᱡᱷᱟᱹᱣᱟ, ᱟᱹᱰᱤ ᱱᱟᱯᱟᱭ ᱜᱮᱞᱤᱧ ᱵᱩᱡᱷᱟᱹᱣᱟ᱾ ᱟᱫᱚ ᱢᱟᱲᱟᱝ ᱠᱷᱚᱱ ᱞᱤᱧ ᱦᱮᱡ ᱟᱠᱟᱱᱟ, ᱛᱚᱵᱮ ᱛᱮᱦᱮᱧᱟᱜ ᱨᱟᱹᱥᱠᱟᱹ ᱫᱚ ᱡᱩᱫᱟᱹ ᱜᱮᱭᱟ, ᱵᱷᱮᱜᱟᱨ ᱜᱮᱭᱟ᱾ ᱦᱮᱸ, ᱟᱫᱚ ᱱᱚᱣᱟ ᱫᱚ ᱱᱟᱦᱟᱜ ᱠᱤᱪᱷᱩ ᱯᱚᱨᱮ ᱱᱟᱦᱟᱜ ᱞᱤᱧ ᱞᱟᱹᱭᱟ᱾ ᱦᱳᱭ, ᱪᱤᱠᱟᱹᱛᱮ ᱱᱟᱦᱟᱜ ᱱᱤᱛᱚᱜ ᱮᱠᱷᱚᱱ ᱯᱨᱳᱜᱨᱟᱢ ᱠᱚ ᱟᱹᱣᱨᱤ ᱠᱤᱱ ᱧᱮᱞᱟ᱾ ᱦᱮᱸ, ᱧᱮᱞ ᱠᱤᱱ ᱦᱮᱡ ᱟᱠᱟᱱᱟ ᱯᱨᱳᱜᱨᱟᱢ ᱧᱮᱞ᱾ ᱛᱚ ᱩᱱᱟᱹᱜ ᱥᱟᱺᱜᱤᱧ ᱠᱷᱚᱱ ᱡᱮ ᱡᱟᱸᱜᱟ ᱡᱟᱯᱟᱲ ᱠᱟᱛᱮ ᱠᱤᱱ ᱦᱮᱡ ᱟᱠᱟᱱᱟ, ᱱᱚᱣᱟ ᱜᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ ᱟᱞᱮ ᱫᱚ᱾ ᱢᱟᱱᱮ ᱟᱹᱰᱤ ᱵᱮᱥ ᱞᱮ ᱵᱩᱡᱷᱟᱹᱣ ᱮᱫᱟ, ᱚᱱᱟᱛᱮ ᱵᱮᱥ ᱵᱩᱡᱷᱟᱹᱣ ᱠᱷᱟᱹᱛᱤᱨ, ᱨᱟᱹᱥᱠᱟᱹ ᱵᱩᱡᱷᱟᱹᱣ ᱠᱷᱟᱹᱛᱤᱨ ᱪᱟ ᱟᱫᱚᱧ ᱧᱩ ᱦᱚᱪᱚᱭᱮᱫ ᱠᱤᱱᱟ ᱚᱱᱟᱛᱮ᱾ ᱟᱞᱮ ᱢᱟ ᱥᱟᱭ ᱥᱟᱭ ᱥᱟᱨᱦᱟᱣ ᱮᱢᱚᱜ ᱨᱮᱱᱟᱜ ᱟᱹᱞᱤᱧ ᱫᱚᱞᱤᱧ ᱤᱭᱟᱹᱭᱮᱫᱼᱟ, ᱱᱩᱱᱟᱹᱜ ᱤᱭᱟᱹ ᱨᱮ ᱟᱹᱞᱤᱧ ᱞᱤᱧ ᱦᱮᱡ ᱮᱱᱟ᱾ ᱮᱠᱫᱚᱢ ᱱᱚᱛᱮ ᱠᱷᱚᱱ ᱢᱟ ᱚᱱᱮ ᱵᱟᱠᱚ ᱢᱮᱱᱟ, ᱪᱟᱸᱫᱚ ᱨᱟᱠᱟᱵ ᱥᱮᱫᱟᱜ ᱠᱟᱱᱟ, ᱮᱱᱠᱷᱟᱱ ᱟᱵᱚᱣᱟᱜ ᱥᱟᱱᱛᱟᱲ ᱠᱚᱣᱟᱜ ᱦᱚᱸ ᱟᱨᱦᱚᱸ ᱜᱮ ᱨᱟᱠᱟᱵ ᱢᱟ ᱛᱟᱵᱚᱱ, ᱵᱷᱟᱨᱚᱛ ᱵᱚᱨᱥᱚ ᱥᱮᱫ ᱠᱟᱱᱟ, ᱯᱩᱨᱟᱹ ᱫᱷᱟᱹᱨᱛᱤ ᱡᱟᱠᱟᱛ ᱨᱮ ᱨᱟᱠᱟᱵ ᱢᱟ ᱛᱟᱵᱚᱱ ᱟᱵᱚᱣᱟᱜ ᱧᱩᱛᱩᱢ ᱠᱚᱦᱚᱸ, ᱟᱨ ᱚᱞ ᱠᱚᱢᱟ ᱨᱟᱠᱟᱵ ᱟᱠᱟᱱ ᱜᱮ, ᱟᱨᱦᱚᱸ ᱡᱚᱛᱚ ᱟᱵᱚᱣᱟᱜ ᱡᱟᱦᱟᱸ ᱤᱭᱟᱹ ᱠᱚ ᱵᱟᱹᱱᱤᱡᱽ ᱵᱮᱯᱟᱨ ᱠᱚᱦᱚᱸ ᱟᱨᱦᱚᱸ ᱨᱟᱠᱟᱵ ᱢᱟ ᱛᱟᱵᱚᱱ᱾ ᱨᱟᱠᱟᱵ ᱢᱟ ᱛᱟᱵᱚᱱ, ᱦᱳᱭ᱾ ᱱᱚᱣᱟ ᱨᱮᱱᱟᱝ ᱜᱮ ᱟᱹᱰᱤ ᱟᱹᱰᱤ ᱠᱷᱟᱴᱚ ᱜᱮᱭᱟ ᱵᱚᱱ᱾ ᱦᱮᱸ ᱥᱮ? ᱥᱟᱭ ᱥᱟᱭ ᱥᱟᱨᱦᱟᱣ ᱱᱚᱣᱟ ᱫᱚᱞᱤᱧ ᱮᱢᱟᱭᱟ᱾ ᱦᱮᱸ ᱥᱮ? ᱱᱩᱠᱤᱱ ᱢᱤᱱᱚᱛᱤ ᱢᱟᱹᱭ ᱛᱟᱹᱠᱤᱱ ᱡᱟᱦᱟᱸ ᱠᱤᱱ ᱤᱭᱩᱴᱩᱵᱽ ᱠᱤᱱ ᱪᱟᱞᱟᱣᱮᱫᱼᱟ, ᱱᱚᱣᱟ ᱤᱭᱩᱴᱩᱵᱽ ᱪᱮᱱᱮᱞ ᱠᱚᱫᱚ ᱦᱚᱸ ᱟᱨᱦᱚᱸ ᱢᱟᱨᱟᱝ ᱢᱟᱨᱟᱝ ᱪᱮᱱᱮᱞᱮ ᱪᱟᱞᱟᱣ ᱨᱮᱱᱟᱝ ᱫᱟᱣ ᱧᱟᱢ ᱢᱟ ᱡᱮᱢᱚᱱ᱾ ᱫᱟᱣ ᱧᱟᱢ ᱢᱟ᱾ ᱱᱤᱭᱟᱹ ᱠᱚᱜᱮ᱾ ᱟᱭᱢᱟ ᱥᱟᱨᱦᱟᱣ, ᱟᱨ ᱱᱚᱝᱠᱟ ᱜᱤᱧ ᱞᱟᱦᱟ ᱤᱫᱤ ᱢᱟ᱾ ᱛᱚ ᱟᱵᱚᱣᱟᱜ ᱯᱨᱳᱜᱨᱟᱢ ᱪᱮᱫ ᱢᱮᱱᱟᱜᱼᱟ? ᱢᱟᱥᱮ ᱟᱢ ᱜᱚᱢᱠᱮ ᱞᱟᱹᱭ ᱛᱟᱵᱚᱱ ᱢᱮ, ᱩᱱᱤ ᱫᱚᱯᱮ ᱴᱷᱤᱠᱟᱹᱭ ᱜᱮᱭᱟ᱾ ᱥᱟᱱᱟᱢ ᱠᱚᱜᱮ ᱡᱚᱦᱟᱨ᱾ ᱟᱨ ᱯᱨᱳᱜᱨᱟᱢ ᱠᱚᱫᱚ ᱱᱟᱜ ᱠᱷᱟᱱ ᱱᱚᱣᱟ ᱫᱚ ᱥᱟᱶᱦᱮᱫ, ᱞᱟᱥᱟᱲᱦᱮᱫ ᱛᱮ ᱯᱨᱳᱜᱨᱟᱢ᱾ ᱟᱫᱚ ᱥᱟᱶᱦᱮᱫ ᱪᱟᱨᱪᱟᱣ ᱤᱫᱤ ᱠᱟᱛᱮ, ᱟᱵᱚᱣᱟᱜ ᱡᱟᱦᱟᱸ ᱮᱱᱛᱮ ᱞᱟᱭᱼᱞᱟᱠᱪᱟᱨ, ᱱᱚᱣᱟ ᱠᱚ ᱪᱟᱨᱪᱟᱣ ᱤᱫᱤ ᱠᱟᱛᱮ, ᱟᱨ ᱟᱵᱚᱣᱟᱜ ᱡᱟᱦᱟᱸ ᱟᱹᱨᱤᱪᱟᱹᱞᱤ ᱠᱚ, ᱱᱚᱜᱼᱚ ᱱᱚᱣᱟ ᱠᱚ ᱡᱟᱛᱮ ᱥᱟᱵ ᱫᱚᱦᱚ ᱫᱟᱲᱮᱭᱟᱜᱼᱟ ᱵᱚᱱ᱾ ᱟᱨ ᱱᱮᱛᱟᱨ ᱡᱟᱦᱟᱸ ᱢᱚᱰᱟᱨᱱ ᱡᱩᱜᱽ ᱥᱮᱴᱮᱨ ᱟᱠᱟᱱᱟ, ᱟᱫᱚ ᱢᱚᱰᱟᱨᱱ ᱡᱩᱜᱽ ᱨᱮᱫᱚ ᱢᱚᱰᱟᱨᱱ ᱫᱚᱵᱚᱱ ᱢᱚᱰᱟᱨᱱᱚᱜ ᱠᱟᱱᱟ, ᱴᱷᱤᱠ ᱜᱮᱭᱟ, ᱢᱮᱱᱫᱚ ᱢᱟᱨᱮᱭᱟᱜ ᱠᱚᱫᱚ ᱟᱞᱚᱵᱚᱱ ᱦᱤᱲᱤᱧ ᱢᱟ᱾ ᱚᱱᱟ ᱠᱚ ᱥᱟᱵ ᱫᱚᱦᱚ ᱠᱟᱛᱮ, ᱚᱱᱟ ᱠᱟᱹᱴᱤᱡ ᱯᱟᱞᱤᱥ ᱠᱟᱛᱮ, ᱠᱟᱹᱴᱤᱡ ᱯᱷᱟᱨᱪᱟ ᱠᱟᱛᱮ ᱱᱟᱣᱟ ᱨᱩᱯ ᱵᱚᱱ ᱮᱢ ᱢᱟ, ᱱᱚᱣᱟ ᱨᱮᱱᱟᱜ ᱫᱚ ᱫᱚᱨᱠᱟᱨ ᱢᱮᱱᱟᱜᱼᱟ ᱚᱵᱚᱥᱥᱳᱭ᱾ ᱠᱟᱱᱟ, ᱟᱢ ᱡᱩᱫᱤ ᱵᱟᱢ ᱢᱚᱰᱟᱨᱱᱚᱜᱼᱟ, ᱛᱟᱦᱚᱞᱮ ᱠᱤᱱᱛᱩ ᱟᱢ ᱫᱚ ᱵᱟᱢ ᱴᱮᱠᱟᱣ ᱫᱟᱲᱮᱭᱟᱜᱼᱟ ᱫᱷᱟᱹᱨᱛᱤ ᱨᱮ᱾ ᱮᱠᱫᱚᱢ᱾ ᱡᱮᱢᱚᱱ ᱠᱚᱛᱚᱠ ᱜᱩᱞᱳ ᱠᱳᱢᱯᱟᱱᱤ ᱢᱮᱱᱟᱜᱼᱟ, ᱡᱮᱢᱚᱱ HMT ᱜᱷᱚᱲᱤ ᱛᱟᱦᱮᱸ ᱠᱟᱱᱟ, ᱥᱮ ᱠᱳᱰᱟᱠ ᱠᱮᱢᱮᱨᱟ ᱛᱟᱦᱮᱸ ᱠᱟᱱᱟ, ᱦᱮᱸ, ᱥᱮ ᱱᱚᱜᱼᱚ ᱱᱚᱣᱟ ᱡᱟ ᱦᱤᱱᱫᱩᱥᱛᱟᱱ ᱢᱳᱴᱚᱨ ᱠᱚᱣᱟᱜ ᱡᱮ ᱜᱟᱹᱲᱤ ᱠᱚ ᱛᱟᱦᱮᱸ ᱠᱟᱱᱟ, ᱱᱚᱣᱟ ᱠᱚᱫᱚ ᱵᱟᱹᱲᱤᱡ ᱫᱚ ᱵᱟᱝ ᱛᱟᱦᱮᱸ ᱠᱟᱱᱟ᱾ ᱱᱚᱣᱟ ᱠᱚᱫᱚ ᱟᱹᱰᱤ ᱥᱚᱨᱮᱥ ᱜᱟᱹᱲᱤ ᱠᱟᱱᱟ ᱟᱨ ᱟᱹᱰᱤ ᱵᱷᱟᱜᱮ ᱠᱳᱢᱯᱟᱱᱤ ᱠᱟᱱᱟ, ᱢᱮᱱᱠᱷᱟᱱ ᱱᱤᱛᱚᱜ ᱫᱚ ᱚᱱᱟ ᱠᱚᱫᱚ ᱵᱟᱹᱱᱩᱜᱼᱟ, ᱢᱤᱫᱴᱟᱝ ᱦᱚᱸ ᱵᱟᱝ ᱧᱮᱞᱚᱜ ᱠᱟᱱᱟ᱾ ᱪᱮᱫᱟᱜ? ᱠᱟᱨᱚᱱ ᱦᱩᱭᱩᱜ ᱠᱟᱱᱟ, ᱡᱩᱜᱽ ᱥᱟᱶ ᱛᱟᱞ ᱢᱤᱞᱟᱹᱣ ᱠᱟᱛᱮ ᱩᱱᱠᱩ ᱵᱟᱠᱚ ᱞᱟᱦᱟ ᱫᱟᱲᱮᱭᱟᱜᱼᱟ᱾ ᱛᱚ ᱱᱚᱜᱼᱚ ᱱᱚᱣᱟ ᱡᱩᱜᱽ ᱥᱟᱶ ᱛᱟᱞ ᱢᱤᱞᱟᱹᱣ ᱠᱟᱛᱮ ᱞᱟᱦᱟ ᱦᱩᱭᱩᱜ ᱛᱟᱵᱚᱱᱟ᱾ ᱢᱚᱰᱟᱨᱱ ᱫᱚᱵᱚᱱ ᱢᱚᱰᱟᱨᱱᱚᱜᱼᱟ, ᱛᱚ ᱢᱟᱨᱮᱭᱟᱜ ᱫᱚ ᱦᱤᱲᱤᱧ ᱠᱟᱛᱮ ᱫᱚ ᱵᱟᱝ᱾ ᱚᱱᱟ ᱜᱮ ᱵᱚᱱ ᱵᱷᱤᱛ, ᱵᱷᱤᱛ ᱫᱚ ᱟᱞᱚᱵᱚᱱ ᱪᱟᱵᱟᱭ ᱢᱟ᱾ ᱟᱵᱚ ᱚᱱᱟ ᱥᱟᱵ ᱫᱚᱦᱚ ᱠᱟᱛᱮ, ᱯᱟᱞᱤᱥ ᱠᱟᱛᱮ, ᱯᱷᱟᱨᱪᱟ ᱠᱟᱛᱮ ᱱᱟᱣᱟ ᱨᱩᱯ ᱵᱚᱱ ᱮᱢ ᱢᱟ᱾ ᱱᱚᱜᱼᱚ ᱱᱚᱣᱟ ᱛᱤᱧ ᱧᱟᱢ ᱮᱫᱟ᱾ ᱟᱭᱢᱟ ᱥᱟᱨᱦᱟᱣ᱾ ᱟᱨ ᱠᱟᱹᱴᱤᱡ ᱫᱚ ᱫᱚᱨᱠᱟᱨ ᱜᱮ ᱠᱟᱱ ᱛᱟᱵᱚᱱᱟ, ᱟᱵᱚᱣᱟᱜ ᱵᱟᱝ ᱦᱤᱲᱤᱧ ᱠᱟᱛᱮ ᱠᱟᱹᱴᱤᱡ ᱯᱟᱞᱤᱥ ᱤᱭᱟᱹ ᱠᱟᱛᱮ, ᱢᱟᱱᱮ ᱮᱢ ᱞᱮᱠᱷᱟᱱ ᱟᱹᱰᱤ, ᱢᱟᱱᱮ ᱥᱮᱨᱮᱧ ᱞᱮᱠᱷᱟᱱ ᱥᱮ ᱮᱱᱮᱡ ᱥᱮᱨᱮᱧ ᱠᱟᱹᱴᱤᱡ ᱪᱩᱞᱩᱝ ᱡᱩᱫᱤ ᱵᱚᱱ ᱤᱭᱟᱹᱭᱟ, ᱛᱟᱦᱚᱞᱮ ᱦᱚᱭᱛᱚ ᱟᱹᱰᱤ ᱱᱟᱯᱟᱭᱚᱜᱼᱟ᱾ ᱱᱟᱯᱟᱭ᱾ ᱟᱭᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾